ᱡᱚᱦᱟᱨ ᱜᱮ ᱜᱟᱛᱮ ᱠᱚ, ᱛᱮᱦᱮᱧ ᱫᱚ ᱟᱞᱮ ᱥᱮᱫ ᱫᱚᱢᱮ ᱠᱩᱣᱟᱹᱥᱟ ᱠᱟᱜᱼᱟᱭ᱾ ᱧᱮᱞ ᱫᱟᱲᱮᱭᱟᱜ ᱠᱟᱱᱟ ᱯᱮ, ᱫᱮᱠᱷᱟᱣ ᱟᱯᱮ ᱠᱟᱹᱱᱟᱹᱧ ᱱᱚᱸᱰᱮ᱾ ᱱᱚᱣᱟ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱞᱮᱠᱤᱱ ᱢᱳᱵᱟᱭᱤᱞ ᱛᱮᱠᱷᱟᱱ ᱫᱚ ᱠᱟᱹᱡ ᱠᱤᱪᱷᱩ ᱢᱟᱱᱮ ᱡᱷᱟᱹᱞ ᱛᱮ ᱧᱮᱞᱚᱜ ᱠᱟᱱᱟ, ᱛᱚ ᱞᱮᱠᱤᱱ ᱫᱚᱢᱮ ᱥᱩᱨ ᱨᱮᱦᱚᱸ ᱯᱩᱨᱟᱹ ᱠᱩᱣᱟᱹᱥ ᱜᱮ ᱧᱮᱞᱚᱜ ᱠᱟᱱᱟ᱾ ᱞᱮᱠᱤᱱ ᱢᱳᱵᱟᱭᱤᱞ ᱛᱮ ᱨᱮᱠᱚᱨᱰᱤᱝ ᱤᱧ, ᱛᱚ ᱫᱮᱠᱷᱟᱣ ᱟᱯᱮ ᱛᱚ ᱪᱮᱫ ᱞᱮᱠᱟ ᱯᱮ ᱧᱮᱞ ᱠᱮᱜᱼᱟ, ᱪᱮᱫ ᱞᱮᱠᱟ ᱠᱩᱣᱟᱹᱥ ᱠᱟᱜᱼᱟᱭ᱾ ᱞᱮᱠᱤᱱ ᱢᱳᱵᱟᱭᱤᱞ ᱫᱚ ᱵᱟᱭ ᱴᱷᱤᱠᱟᱹᱜ ᱠᱟᱱᱟ ᱩᱱᱟᱹᱜ, ᱢᱳᱵᱟᱭᱤᱞ ᱫᱚ ᱵᱟᱭ ᱴᱷᱤᱠᱟᱹᱜ ᱠᱟᱱᱟ᱾ ᱨᱮᱠᱚᱨᱰᱤᱝ ᱠᱷᱟᱱ ᱢᱳᱵᱟᱭᱤᱞ ᱫᱚ ᱵᱟᱭ ᱴᱷᱤᱠᱟᱹᱜ ᱠᱟᱱᱟ ᱠᱤ ᱵᱟᱝᱜᱮ ᱯᱩᱨᱟᱹ ᱠᱩᱣᱟᱹᱥ ᱠᱟᱜᱼᱟᱭ ᱢᱮᱱᱛᱮ᱾ ᱥᱩᱨ ᱛᱮᱦᱚᱸ ᱵᱟᱭ ᱧᱮᱞᱚᱜ ᱠᱟᱱᱟ, ᱞᱮᱠᱤᱱ ᱡᱷᱟᱹᱞ ᱠᱷᱚᱱᱟᱜ ᱧᱮᱞᱚᱜ ᱠᱟᱱᱟ᱾ ᱞᱮᱠᱤᱱ ᱥᱩᱨ ᱠᱷᱚᱱᱟᱜ ᱧᱮᱞ ᱥᱮ ᱢᱮᱫ ᱛᱮ ᱯᱩᱨᱟᱹ ᱮᱠᱫᱚᱢ ᱧᱩᱛ ᱜᱮ ᱧᱮᱞᱚᱜ ᱠᱟᱱᱟ᱾ ᱛᱚ ᱧᱮᱞ ᱠᱮᱫ ᱜᱮᱭᱟ ᱯᱮ, ᱫᱮᱠᱷᱟᱣ ᱟᱯᱮ ᱜᱤᱭᱟᱹᱧ ᱠᱤ ᱟᱞᱮ ᱥᱮᱫ ᱪᱮᱫ ᱞᱮᱠᱟ ᱱᱤᱛᱚᱜ ᱠᱩᱣᱟᱹᱥ ᱠᱟᱜᱼᱟᱭ᱾ ᱥᱮᱛᱟᱜ ᱨᱮ ᱤᱧ ᱦᱚᱸ ᱵᱮᱨᱮᱫ ᱛᱮ ᱟᱨ ᱪᱮᱠᱟᱧ ᱧᱮᱞ ᱠᱮᱜᱼᱟ, ᱩᱱᱟᱹᱜ ᱧᱩᱛ ᱢᱮᱱᱮᱫ ᱤᱧ, ᱦᱚᱲ ᱦᱚᱸ ᱵᱟᱭ ᱴᱷᱤᱠ ᱠᱟᱱᱟ, ᱪᱮᱫ ᱦᱚᱸ ᱵᱟᱭ ᱴᱷᱤᱠ ᱠᱟᱱᱟ᱾ ᱤᱧ ᱦᱟᱯᱮ ᱢᱮᱱᱮᱫ ᱤᱧ ᱥᱮᱛᱟᱜ ᱠᱟᱹᱡ ᱵᱷᱤᱰᱤᱭᱳᱧ ᱵᱮᱱᱟᱣ ᱞᱮᱜᱮ, ᱠᱟᱹᱡ ᱫᱮᱠᱷᱟᱣ ᱦᱩᱭᱩᱜᱼᱟ ᱥᱮ᱾ ᱛᱮᱦᱮᱧ ᱞᱮᱠᱟᱱ ᱫᱤᱱ ᱢᱟᱱᱮ ᱪᱮᱫ ᱞᱮᱠᱟ ᱥᱮᱛᱟᱜ ᱠᱷᱚᱱ ᱱᱟᱜ ᱫᱮᱠᱷᱟᱣᱮᱫᱼᱟᱭ ᱪᱟᱸᱫᱳ ᱵᱚᱸᱜᱟ, ᱚᱱᱟ ᱤᱫᱤ ᱠᱟᱛᱮ ᱵᱮᱱᱟᱣ ᱦᱩᱭᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱮ ᱠᱩᱣᱟᱹᱥ ᱠᱟᱜᱼᱟᱭ, ᱯᱩᱨᱟᱹ ᱮᱠᱫᱚᱢ ᱱᱚᱣᱟ ᱫᱚ ᱧᱩᱛ ᱜᱮ ᱧᱮᱞᱚᱜ ᱠᱟᱱᱟ ᱯᱩᱨᱟᱹ᱾ ᱡᱟᱦᱟᱸ ᱥᱮᱫ ᱮᱢ ᱪᱟᱞᱟᱜᱼᱟ ᱥᱮ ᱮᱠᱫᱚᱢ ᱦᱚᱨ ᱦᱚᱸ ᱵᱟᱭ ᱧᱮᱞ ᱧᱟᱢᱚᱜ ᱠᱟᱱᱟ, ᱞᱮᱠᱤᱱ ᱢᱳᱵᱟᱭᱤᱞ ᱫᱚ ᱧᱮᱞ ᱧᱟᱢᱚᱜ ᱠᱟᱱᱟ᱾ ᱛᱚ ᱞᱮᱠᱤᱱ ᱟᱯᱱᱟᱨ ᱥᱮᱫ ᱮᱢ ᱪᱟᱞᱟᱜᱼᱟ ᱥᱮ ᱮᱱᱠᱷᱟᱱ ᱫᱚ ᱵᱟᱭ ᱧᱮᱞ ᱧᱟᱢᱚᱜᱼᱟ᱾ ᱞᱮᱠᱤᱱ ᱫᱟᱨᱮ ᱵᱩᱴᱟᱹ ᱨᱮ ᱢᱮᱱᱟᱹᱧᱟ, ᱛᱚ ᱞᱮᱠᱤᱱ ᱛᱟᱣ ᱫᱟᱨᱮ ᱵᱩᱴᱟᱹ ᱨᱮᱦᱚᱸ ᱞᱮᱠᱤᱱ ᱥᱤᱥᱤᱨ ᱫᱟᱜ ᱡᱚᱨᱚᱜ ᱠᱟᱱᱟ ᱞᱟᱛᱟᱨ ᱨᱮ, ᱜᱚᱴᱟ ᱞᱚᱦᱚᱫ ᱟᱠᱟᱱᱟ ᱱᱚᱣᱟ ᱠᱚᱨᱮ ᱦᱚᱸ᱾